ᱥᱟᱱᱟᱢ ᱠᱚ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱫᱚ ᱟᱵᱚ ᱥᱟᱨᱱᱟ ᱫᱷᱚᱨᱚᱢ ᱠᱳᱰ ᱫᱟᱹᱵᱤ ᱤᱫᱤ ᱠᱟᱛᱮ᱾ ᱱᱚᱣᱟ ᱥᱟᱨᱱᱟ ᱫᱷᱚᱨᱚᱢ ᱠᱳᱰ ᱫᱟᱹᱵᱤ ᱤᱫᱤ ᱠᱟᱛᱮ ᱤᱝᱨᱮᱡᱤ ᱢᱟᱹᱦᱤᱛ 11/12/2020, ᱢᱮᱱᱫᱚ ᱰᱤᱥᱮᱢᱵᱚᱨ 11 ᱛᱟᱹᱨᱤᱠᱷ ᱦᱤᱞᱳᱜ ᱡᱤᱞᱟᱹ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱥᱟᱯᱲᱟᱣ ᱞᱮᱱ ᱛᱟᱦᱮᱸ ᱫᱚ᱾ ᱟᱵᱚ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱰᱤᱥᱴ ᱵᱟᱹᱨᱯᱟᱫᱟ ᱨᱮ ᱱᱚᱣᱟ ᱫᱟᱹᱵᱤ ᱫᱚ ᱠᱚᱞᱮᱠᱴᱚᱨ ᱚᱯᱷᱤᱥ ᱨᱮ ᱠᱚᱞᱮᱠᱴᱚᱨ ᱴᱷᱮᱱ ᱮᱢ ᱦᱩᱭᱱᱟ᱾ ᱚᱱᱟ ᱥᱟᱞᱟᱜ ᱛᱮ ᱩᱲᱤᱥᱥᱟ ᱥᱚᱨᱠᱟᱨ ᱟᱨ ᱵᱷᱟᱨᱚᱛ ᱥᱚᱨᱠᱟᱨ ᱴᱷᱮᱱ ᱦᱚᱸ ᱱᱚᱣᱟ ᱫᱟᱹᱵᱤ ᱠᱚᱞᱮᱠᱴᱚᱨ ᱦᱚᱛᱮᱛᱮ ᱮᱢ ᱥᱚᱫᱚᱨ ᱠᱮᱜᱼᱟ᱾ ᱱᱚᱣᱟ ᱠᱚ ᱪᱮᱛᱟᱱ ᱨᱮ ᱡᱩᱫᱤ ᱵᱟᱝ ᱠᱚ ᱢᱮᱫ ᱞᱩᱛᱩᱨᱟᱜᱼᱟ, ᱛᱚᱵᱮ ᱠᱷᱟᱱ ᱱᱚᱝᱠᱟ ᱜᱮ ᱯᱮᱥᱟ ᱠᱩᱢᱩᱴ ᱟᱜᱟᱢ ᱫᱤᱱ ᱨᱮ ᱱᱚᱣᱟ ᱠᱚ ᱞᱟᱹᱜᱤᱫ ᱛᱚᱸᱜᱮ ᱠᱤᱱ ᱛᱟᱦᱮᱱᱟ᱾ ᱟᱵᱚ ᱟᱹᱫᱤᱵᱟᱹᱥᱤ ᱦᱚᱲ ᱫᱚ ᱵᱷᱟᱨᱚᱛ ᱫᱤᱥᱚᱢ ᱨᱤᱱ ᱯᱩᱭᱞᱩ ᱦᱚᱲ ᱠᱟᱱᱟ ᱵᱚᱱ ᱟᱨ ᱟᱵᱚᱣᱟᱜ ᱫᱷᱚᱨᱚᱢ ᱫᱚ ᱦᱤᱱᱫᱩ ᱫᱷᱚᱨᱚᱢ ᱫᱚ ᱵᱟᱝ ᱠᱟᱱᱟ ᱢᱮᱱᱛᱮ ᱤᱝᱨᱮᱡᱤ ᱢᱟᱹᱦᱤᱛ 2011 ᱡᱟᱱᱩᱣᱟᱨᱤ 5 ᱛᱟᱹᱨᱤᱠᱷ ᱦᱤᱞᱳᱜ ᱥᱩᱯᱨᱤᱢ ᱠᱳᱨᱴ ᱨᱤᱱ ᱜᱚᱢᱠᱮ ᱠᱚᱠᱚ ᱞᱟᱹᱭ ᱥᱚᱫᱚᱨ ᱟᱠᱟᱫᱼᱟ ᱫᱤᱥᱚᱢ ᱦᱚᱲ ᱠᱚ ᱛᱟᱞᱟᱨᱮ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱟᱵᱚ ᱟᱹᱫᱤᱵᱟᱹᱥᱤ ᱠᱚ ᱪᱷᱤᱛᱤᱵᱤᱛᱤ ᱠᱷᱟᱹᱛᱤᱨ ᱱᱤᱛᱚᱜ ᱫᱷᱟᱹᱵᱤᱡ ᱟᱵᱚᱣᱟᱜ ᱫᱷᱚᱨᱚᱢ ᱥᱟᱨᱱᱟ ᱫᱷᱚᱨᱚᱢ ᱢᱮᱱᱛᱮ ᱵᱟᱝ ᱵᱚᱱ ᱚᱞᱮᱜᱼᱟ᱾ ᱱᱤᱛᱚᱜ ᱟᱵᱚᱣᱟᱜ ᱫᱷᱚᱨᱚᱢ ᱟᱵᱚ ᱟᱵᱚ ᱛᱮᱵᱚᱱ ᱟᱫᱮᱜᱼᱟ᱾ ᱚᱱᱟ ᱤᱫᱤ ᱠᱟᱛᱮ ᱟᱵᱚᱣᱟᱜ ᱩᱯᱨᱩᱢ ᱦᱚᱸ ᱵᱟᱹᱭ ᱵᱟᱹᱭ ᱛᱮ ᱟᱫ ᱤᱫᱤᱜ ᱠᱟᱱᱟ᱾ ᱪᱤᱨᱜᱟᱹᱞᱚᱜ ᱯᱮ ᱠᱷᱮᱨᱣᱟᱞ᱾ ᱚᱱᱟᱛᱮ ᱮᱴᱟᱜ ᱫᱷᱚᱨᱚᱢ ᱠᱳᱰ ᱞᱮᱠᱟ ᱟᱵᱚᱣᱟᱜ ᱥᱟᱨᱱᱟ ᱫᱷᱚᱨᱚᱢ ᱠᱳᱰ ᱦᱚᱸ 2021 ᱛᱮ ᱚᱞ ᱞᱟᱹᱠᱛᱤ᱾ ᱱᱚᱣᱟ ᱢᱤᱪᱷᱤᱞ ᱨᱮᱠᱚ ᱥᱮᱴᱮᱨ ᱞᱮᱱ ᱜᱚᱢᱠᱮ ᱠᱚᱠᱚ ᱦᱩᱭᱩᱜ ᱠᱟᱱᱟ ᱩᱲᱤᱥᱥᱟ ᱯᱮᱥᱟ ᱠᱩᱢᱩᱴ ᱨᱤᱱᱤᱡ ᱯᱟᱨᱥᱮᱛ ᱟᱨ ᱥᱩᱛᱨᱮᱛ ᱞᱮᱠᱟᱛᱮ ᱢᱮᱱᱟᱜ ᱠᱤᱱ ᱢᱟᱱᱚᱛᱟᱱ ᱯᱟᱹᱱᱰᱩᱨᱟᱢ ᱦᱮᱢᱵᱨᱚᱢ ᱜᱚᱢᱠᱮ ᱛᱤᱠᱤᱱ, ᱡᱤᱞᱟᱹ ᱯᱮᱥᱟ ᱠᱩᱢᱩᱴ ᱨᱤᱱᱤᱡ ᱥᱩᱛᱨᱮᱛ ᱞᱮᱠᱟᱛᱮ ᱢᱮᱱᱟᱜ ᱠᱤᱱ ᱢᱟᱱᱚᱛᱟᱱ ᱱᱚᱱᱟᱨᱟᱢ ᱢᱩᱨᱢᱩ ᱜᱚᱢᱠᱮ ᱛᱤᱠᱤᱱ, ᱡᱤᱞᱟᱹ ᱯᱮᱥᱟ ᱠᱩᱢᱩᱴ ᱨᱤᱱᱤᱡ ᱢᱟᱬᱛᱮ ᱥᱩᱛᱨᱮᱛ ᱞᱮᱠᱟᱛᱮ ᱢᱮᱱᱟᱜ ᱠᱤᱱ ᱢᱟᱱᱚᱛᱟᱱ ᱥᱩᱨᱮᱱᱫᱨᱚ ᱥᱚᱨᱮᱱ ᱜᱚᱢᱠᱮ ᱛᱤᱠᱤᱱ, ᱥᱟᱱᱟᱢ ᱵᱞᱚᱠ ᱨᱤᱱ ᱯᱮᱥᱟ ᱠᱳᱚᱨᱰᱤᱱᱮᱴᱚᱨ ᱥᱟᱶᱛᱮ ᱯᱟᱨᱥᱮᱛ ᱠᱚ ᱟᱨ ᱥᱩᱛᱨᱮᱛ ᱠᱚ᱾ ᱜᱚᱲᱚ ᱨᱮᱠᱚ ᱛᱟᱦᱮᱸ ᱠᱟᱱᱟ ᱟᱥᱮᱠᱟ ᱨᱤᱱ ᱥᱟᱱᱟᱢ ᱯᱟᱨᱥᱮᱛ ᱟᱨ ᱥᱩᱛᱨᱮᱛ ᱠᱚ ᱥᱟᱶᱛᱮ ᱠᱟᱹᱢᱤᱭᱟᱹ ᱠᱚ᱾ ᱛᱮᱦᱮᱧᱟᱜ ᱱᱚᱣᱟ ᱨᱮᱞᱤ ᱫᱚ ᱥᱟᱨᱱᱟ ᱫᱷᱚᱨᱚᱢ ᱵᱟᱧᱪᱟᱣ ᱵᱟᱠᱷᱨᱟ᱾ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ, ᱟᱵᱚ ᱥᱟᱱᱛᱟᱲ ᱠᱚ ᱢᱮᱱᱟᱜ ᱵᱚᱱᱟ, ᱱᱚᱝᱠᱟᱱ ᱫᱟᱹᱵᱤ ᱠᱚ ᱡᱚᱠᱷᱟᱜ, ᱱᱚᱝᱠᱟᱱ ᱨᱮᱞᱤ ᱠᱚ ᱡᱚᱠᱷᱟᱜ ᱫᱚ ᱜᱚᱲᱚ ᱥᱚᱯᱚᱦᱚᱫ ᱮᱢ ᱫᱚᱨᱠᱟᱨ᱾ ᱪᱮᱫᱟᱜ ᱥᱮ ᱟᱵᱚᱣᱟᱜ ᱫᱷᱚᱨᱚᱢ ᱵᱟᱠᱷᱨᱟ ᱞᱟᱹᱲᱦᱟᱹᱭ ᱦᱩᱭᱩᱜ ᱠᱟᱱᱟ᱾ ᱟᱵᱚᱣᱟᱜ ᱫᱷᱚᱨᱚᱢ ᱡᱩᱫᱤ ᱟᱵᱚ ᱵᱟᱝ ᱵᱚᱱ ᱵᱟᱧᱪᱟᱣᱟ, ᱛᱚᱵᱮ ᱚᱠᱚᱭᱮ ᱵᱟᱧᱪᱟᱣᱟᱭ? ᱚᱱᱟᱛᱮ ᱥᱟᱱᱟᱢ ᱠᱚᱴᱷᱮᱱ ᱱᱮᱦᱚᱨ, ᱡᱟᱦᱟᱸ ᱛᱤᱥ ᱜᱮ ᱟᱵᱚᱣᱟᱜ ᱡᱟᱹᱛᱤ ᱫᱷᱚᱨᱚᱢ ᱪᱮᱛᱟᱱ ᱨᱮ ᱡᱩᱫᱤ ᱟᱵᱚ ᱨᱮᱞᱤ ᱠᱚᱵᱚᱱ ᱠᱚᱨᱟᱣᱮᱫᱼᱟ ᱟᱨ ᱵᱟᱝ ᱞᱟᱹᱲᱦᱟᱹᱭ ᱠᱚᱵᱚᱱ ᱫᱚᱦᱚᱭᱮᱫᱼᱟ, ᱛᱚᱵᱮ ᱫᱚ ᱟᱵᱚ ᱡᱟᱦᱟᱸ ᱛᱤᱱᱟᱹᱜ ᱜᱮ ᱥᱟᱱᱛᱟᱲ ᱢᱟᱹᱱᱢᱤ ᱢᱮᱱᱟᱜ ᱵᱚᱱᱟ, ᱡᱟᱦᱟᱸ ᱛᱤᱱᱟᱹᱜ ᱜᱮ ᱟᱹᱫᱤᱵᱟᱹᱥᱤ ᱦᱚᱲ ᱢᱮᱱᱟᱜ ᱵᱚᱱᱟ, ᱱᱚᱝᱠᱟᱱ ᱠᱟᱹᱢᱤ ᱦᱚᱨᱟ ᱠᱚ ᱡᱚᱠᱷᱟᱜ ᱫᱚ ᱜᱚᱲᱚ ᱥᱚᱯᱚᱦᱚᱫ ᱮᱢ ᱞᱟᱹᱠᱛᱤ᱾ ᱞᱟᱹᱭᱩᱜ ᱠᱟᱱᱟ ᱵᱚᱱ ᱫᱤᱥᱚᱢ ᱦᱚᱲ ᱛᱟᱞᱟᱨᱮ ᱥᱟᱱᱛᱟᱲ, ᱨᱚᱲᱮᱫᱼᱟ ᱵᱚᱱ ᱥᱟᱱᱛᱟᱲ ᱛᱮ, ᱚᱞᱮᱫᱼᱟ ᱵᱚᱱ ᱪᱤᱠᱤ ᱛᱮ, ᱟᱨ ᱫᱷᱚᱨᱚᱢ ᱵᱚᱱ ᱞᱟᱹᱭᱩᱜ ᱠᱟᱱᱟ ᱟᱞᱮᱭᱟᱜ ᱫᱷᱚᱨᱚᱢ ᱫᱚ ᱥᱟᱨᱱᱟ ᱫᱷᱚᱨᱚᱢ᱾ ᱢᱮᱱᱠᱷᱟᱱ ᱡᱚᱠᱷᱚᱱ ᱠᱷᱟᱛᱟ ᱨᱮᱵᱚᱱ ᱚᱞᱮᱫᱼᱟ ᱦᱤᱱᱫᱩ ᱫᱷᱚᱨᱚᱢ, ᱠᱷᱨᱤᱥᱴᱤᱭᱟᱱ ᱫᱷᱚᱨᱚᱢ, ᱥᱟᱨᱱᱟ ᱫᱷᱚᱨᱚᱢ ᱫᱚ ᱩᱠᱩᱨᱤᱡ? ᱪᱮᱫᱟᱜ ᱥᱮ ᱟᱵᱚᱣᱟᱜ ᱥᱟᱨᱱᱟ ᱫᱷᱚᱨᱚᱢ ᱠᱳᱰ ᱫᱚ ᱵᱟᱹᱱᱩᱜ ᱠᱟᱜᱼᱟ᱾ ᱚᱱᱟ ᱠᱷᱟᱹᱛᱤᱨ ᱟᱹᱰᱤ ᱞᱟᱡᱟᱣ ᱵᱩᱡᱷᱟᱹᱜᱼᱟ᱾ ᱚᱱᱟ ᱠᱷᱟᱹᱛᱤᱨ ᱛᱮᱦᱮᱧᱟᱜ ᱱᱚᱣᱟ ᱫᱟᱹᱵᱤ ᱫᱚ ᱟᱨ ᱛᱮᱦᱮᱧᱟᱜ ᱱᱚᱣᱟ ᱞᱟᱹᱲᱦᱟᱹᱭ ᱫᱚ ᱥᱟᱨᱱᱟ ᱫᱷᱚᱨᱚᱢ ᱠᱳᱰ ᱤᱫᱤ ᱠᱟᱛᱮᱫ᱾ ᱚᱱᱟᱛᱮ ᱥᱟᱱᱟᱢ ᱟᱵᱚ ᱡᱟᱦᱟᱸ ᱛᱤᱱᱟᱹᱜ ᱜᱮ ᱥᱟᱱᱛᱟᱲ ᱠᱚ ᱢᱮᱱᱟᱜ ᱵᱚᱱᱟ, ᱱᱚᱝᱠᱟᱱ ᱞᱟᱹᱲᱦᱟᱹᱭ ᱠᱚ ᱡᱚᱠᱷᱟᱜ ᱫᱚ ᱱᱤᱦᱟᱹᱛᱤ ᱜᱮ ᱜᱚᱲᱚ ᱥᱚᱯᱚᱦᱚᱫ ᱮᱢᱚᱜ ᱛᱟᱵᱚᱱ ᱯᱮ᱾ ᱥᱟᱶᱛᱮ ᱡᱟᱜᱮ ᱟᱰᱮ ᱴᱚᱞᱟ ᱠᱷᱚᱱ ᱠᱚ ᱦᱮᱡ ᱥᱮᱴᱮᱨ ᱟᱠᱟᱱ ᱛᱟᱵᱚᱱ, ᱡᱟᱦᱟᱸ ᱱᱚᱣᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱡᱟᱦᱟᱸ ᱩᱪᱷᱟᱹᱱ ᱮᱢ ᱞᱮᱱ ᱟᱨ ᱵᱟᱝ ᱱᱮᱰᱟ ᱜᱚᱴᱟ ᱞᱮᱱ ᱛᱮᱦᱮᱧᱟᱜ ᱫᱤᱱ ᱨᱮ ᱱᱚᱣᱟ ᱛᱮᱦᱮᱧᱟᱜ ᱨᱮᱞᱤ ᱚᱠᱛᱚ ᱨᱮ ᱥᱟᱱᱟᱢ ᱠᱚᱴᱷᱮᱱ ᱜᱮ ᱟᱹᱞᱤᱧᱟᱜ ᱢᱟᱨᱟᱝ ᱠᱚᱫᱚ ᱢᱟᱨᱟᱝ ᱞᱮᱠᱟᱛᱮ ᱟᱭᱳ ᱵᱟᱵᱟ ᱠᱚ ᱥᱟᱱᱟᱢ ᱠᱚᱜᱮ ᱡᱮᱢᱚᱱ ᱟᱵᱚ ᱰᱤᱥᱤᱯᱞᱤᱱ ᱧᱚᱜ ᱵᱚ ᱟᱸᱡᱚᱢ ᱢᱟ᱾ ᱪᱮᱫᱟᱜ ᱥᱮ ᱱᱚᱣᱟ ᱡᱟᱦᱟᱸ ᱟᱵᱚ ᱛᱮᱦᱮᱧᱟᱜ ᱫᱤᱱ ᱵᱚ ᱥᱟᱵ ᱟᱠᱟᱫ ᱟᱨ ᱵᱟᱝ ᱛᱮᱦᱮᱧᱟᱜ ᱰᱟᱠᱞᱮ ᱡᱟᱦᱟᱸ ᱠᱚᱵᱚ ᱫᱚᱦᱚ ᱞᱮᱫ, ᱟᱹᱰᱤ ᱞᱟᱹᱠᱛᱤᱭᱟᱱ, ᱟᱹᱰᱤ ᱫᱟᱭᱤᱛᱛᱚᱵᱟᱱ ᱡᱤᱱᱤᱥ ᱠᱟᱱᱟ᱾ ᱚᱱᱟ ᱠᱚᱫᱚ ᱦᱩᱰᱤᱧ ᱨᱮᱱᱟᱜ ᱠᱟᱛᱷᱟ ᱫᱚ ᱵᱟᱝ ᱠᱟᱱᱟ᱾ ᱪᱮᱫᱟᱜ ᱱᱚᱣᱟ ᱡᱤᱱᱤᱥ ᱡᱟᱦᱟᱸ ᱛᱮᱦᱮᱧ ᱵᱚ ᱵᱮᱱᱟᱣ ᱠᱮᱫ, ᱱᱚᱣᱟ ᱫᱚ ᱚᱲᱟᱜ ᱫᱩᱣᱟᱹᱨ ᱵᱟᱹᱜᱤᱭᱟᱛᱮ ᱨᱮᱦᱚᱸ ᱦᱤᱡᱩᱜ ᱫᱚ ᱟᱹᱰᱤ ᱜᱮ ᱞᱟᱹᱠᱛᱤ ᱠᱟᱱᱟ᱾ ᱱᱚᱣᱟ ᱫᱚ ᱢᱤᱫ ᱦᱚᱲᱟᱜ ᱞᱟᱹᱜᱤᱫ ᱵᱟᱝ ᱠᱟᱱᱟ, ᱱᱚᱣᱟ ᱫᱚ ᱥᱟᱱᱟᱢ ᱟᱹᱫᱤᱵᱟᱹᱥᱤ ᱠᱚ ᱞᱟᱹᱜᱤᱫ ᱛᱮᱦᱮᱧᱟᱜ ᱱᱚᱣᱟ ᱡᱟᱦᱟᱸ ᱥᱟᱵ ᱨᱟᱠᱟᱵ ᱟᱠᱟᱫ ᱡᱤᱞᱟ ᱯᱟᱛᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱱᱚᱣᱟ ᱨᱮᱵᱚ ᱦᱮᱡ ᱥᱮᱴᱮᱨ ᱠᱟᱱᱟ, ᱡᱟᱣ ᱟᱹᱰᱤ ᱟᱹᱰᱤ ᱥᱟᱨᱦᱟᱣ᱾ ᱛᱚ ᱱᱚᱣᱟ ᱤᱫᱤ ᱠᱟᱛᱮ ᱜᱮ ᱜᱚᱢᱠᱮ ᱛᱟᱹᱠᱤᱱ ᱯᱟᱦᱴᱟ ᱠᱷᱚᱱᱟᱜ ᱟᱵᱚ ᱠᱚ ᱛᱟᱞᱟᱨᱮ ᱠᱟᱛᱷᱟ ᱠᱤᱱ ᱫᱚᱦᱚ ᱟᱵᱚᱱᱟ, ᱡᱟᱦᱟᱸ ᱟᱵᱚ ᱡᱟᱦᱟᱸ ᱟᱥ ᱤᱫᱤ ᱠᱟᱛᱮ ᱛᱮᱦᱮᱧ ᱵᱚ ᱦᱮᱡ ᱟᱠᱟᱱ, ᱚᱱᱟ ᱛᱤᱱᱟᱹᱜ ᱜᱟᱱ ᱥᱚᱨᱠᱟᱨᱮ ᱢᱟᱱᱟᱣᱮᱫ ᱛᱟᱵᱚᱱᱟ ᱪᱮ ᱵᱟᱝ ᱜᱮ, ᱚᱱᱟ ᱤᱫᱤ ᱠᱟᱛᱮ ᱟᱹᱠᱤᱱᱟᱜ ᱜᱟᱞᱚᱪ ᱠᱤᱱ ᱫᱚᱦᱚ ᱟᱵᱚᱱᱟ᱾ ᱛᱚ ᱜᱚᱢᱠᱮ ᱡᱟᱦᱟᱸᱭ ᱟᱵᱚ ᱱᱚᱣᱟ ᱡᱤᱞᱟ ᱯᱟᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱢᱚᱭᱩᱨᱵᱷᱚᱸᱡᱽ ᱨᱤᱱᱤᱡ ᱯᱟᱨᱥᱮᱛ ᱞᱮᱠᱟᱛᱮ ᱢᱮᱱᱟᱜ ᱠᱤᱱ, ᱥᱟᱶᱛᱮ ᱟᱵᱚ ᱩᱲᱤᱥᱥᱟ ᱯᱚᱱᱚᱛ ᱨᱤᱱᱤᱡ ᱥᱩᱛᱨᱮᱛ ᱞᱮᱠᱟᱛᱮ ᱢᱮᱱᱟᱜ ᱠᱤᱱ ᱜᱚᱢᱠᱮ ᱯᱟᱹᱱᱰᱩᱨᱟᱢ ᱦᱮᱢᱵᱨᱚᱢ ᱛᱟᱹᱠᱤᱱ ᱱᱮᱦᱚᱨ ᱠᱤᱱᱟ ᱟᱵᱚ ᱠᱚ ᱛᱟᱞᱟᱨᱮ ᱱᱚᱣᱟ ᱨᱮᱱᱟᱜ ᱵᱟᱹᱲᱛᱤ ᱥᱟᱺᱦᱤᱡ ᱠᱤᱱ ᱞᱟᱹᱭ ᱥᱚᱫᱚᱨ ᱟᱵᱚᱱᱟ ᱛᱮᱦᱮᱧᱟᱜ ᱠᱟᱹᱢᱤ ᱦᱚᱨᱟ ᱛᱤᱱᱟᱹᱜ ᱜᱟᱱ ᱢᱟᱲᱟᱝ ᱮᱱ ᱛᱟᱵᱚᱱᱟ ᱟᱨ ᱵᱟᱝ ᱢᱟᱲᱟᱝ᱾ ᱢᱟ ᱛᱚᱵᱮ ᱜᱚᱢᱠᱮ᱾ ᱱᱤᱛᱚᱜ ᱱᱚᱣᱟ ᱠᱚᱢᱤᱴᱤ ᱮᱦᱚᱵ ᱟᱠᱟᱫ ᱦᱟᱥᱟ ᱨᱮᱱᱟᱜ ᱟᱱᱫᱳᱞᱚᱱ, ᱦᱟᱥᱟ ᱵᱷᱟᱥᱟ ᱪᱤᱠᱤ ᱨᱮᱱᱟᱜ᱾ ᱚᱱᱟᱜᱤᱧ ᱢᱮᱛᱟ ᱠᱚᱣᱟ ᱡᱮ ᱠᱚᱨᱚᱧᱡᱤᱭᱟᱹ ᱠᱷᱚᱱ ᱦᱟᱹᱛᱤᱵᱟᱹᱨᱤ ᱰᱮᱢ ᱠᱷᱚᱱ ᱠᱚ ᱞᱟᱜᱟᱭᱮᱫ ᱛᱟᱦᱮᱸᱫ, ᱢᱤᱫᱴᱟᱝ ᱪᱤᱴᱷᱤ ᱠᱟᱱ ᱜᱮ ᱱᱤᱛᱚᱜ ᱦᱚᱨᱚ ᱦᱚᱨᱚ ᱠᱟᱱᱟ ᱠᱚ ᱡᱚᱛᱚ᱾ ᱚᱱᱟ ᱤᱫᱤ ᱠᱟᱛᱮ, ᱚᱱᱟᱛᱮ ᱚᱠᱚᱭ ᱥᱮᱸᱜᱮᱞ ᱚᱵᱷᱤᱡᱟᱱ ᱱᱚᱰᱮ ᱢᱮᱱᱟᱜ ᱯᱮ ᱛᱟᱵᱚᱱᱟ, ᱤᱧ ᱞᱟᱹᱭ ᱦᱚᱪᱚ ᱠᱚ ᱯᱮ, ᱛᱤᱸᱜᱩ ᱧᱚᱜᱚᱜ ᱯᱮ᱾ ᱥᱟᱞ ᱠᱟᱱ ᱡᱚ ᱯᱮᱥᱟ ᱵᱤᱨᱳᱫᱷ, ᱯᱮᱥᱟ ᱵᱤᱨᱳᱫᱷ, ᱯᱮᱥᱟ ᱵᱟᱞᱟ ᱠᱚ ᱦᱮᱱᱟᱜ ᱟᱹᱫᱤᱵᱟᱹᱥᱤ ᱵᱤᱨᱳᱫᱷᱤ ᱠᱚ ᱢᱮᱱᱮᱜᱼᱟ᱾ ᱟᱞᱮ ᱦᱚᱸᱞᱮ ᱥᱚᱛᱚᱨᱠᱚᱭᱮᱫ ᱯᱮᱭᱟ, ᱚᱱᱠᱟ ᱟᱞᱚᱯᱮ ᱢᱮᱛᱟ ᱞᱮᱭᱟ, ᱵᱟᱝᱠᱷᱟᱱ ᱟᱜᱟᱢᱤ ᱫᱤᱱ ᱨᱮ ᱟᱹᱰᱤ ᱴᱷᱤᱠ ᱵᱟᱭ ᱦᱩᱭᱩᱜᱼᱟ᱾ ᱡᱩᱫᱤ ᱩᱱᱤ ᱠᱚᱢᱯᱟᱱᱥᱮᱥᱚᱱ ᱵᱟᱠᱚ ᱧᱟᱢ ᱦᱩᱭ ᱠᱟᱜᱼᱟ, ᱟᱹᱵᱤᱱ ᱯᱩᱨᱟᱹᱯᱩᱨᱤ ᱟᱠᱚ ᱵᱟᱠᱚ ᱧᱟᱢ ᱠᱟᱜᱼᱟ, ᱪᱮᱫ ᱞᱮᱠᱟᱨᱮ ᱰᱤᱥᱯᱞᱮᱥ ᱠᱚ ᱦᱩᱭᱩᱜᱼᱟ? ᱱᱚᱜᱼᱚ ᱱᱚᱰᱮ ᱴᱷᱤᱠ ᱵᱟᱭ ᱠᱟᱹᱢᱤᱭᱮᱫᱼᱟ᱾ ᱛᱟᱦᱮᱱ ᱠᱟᱱᱟ ᱪᱮᱫᱟᱜ? ᱛᱮᱬᱩ ᱠᱚᱨᱮ ᱟᱡᱟᱜ ᱨᱟᱡᱽᱡᱚ ᱠᱟᱱᱟ, ᱟᱡᱟᱜ ᱨᱟᱡᱽᱡᱚ ᱠᱟᱱᱟ, ᱟᱡ ᱪᱮᱫ ᱞᱮᱠᱟᱭ ᱤᱪᱪᱷᱟᱹᱭᱟ, ᱯᱮᱥᱟ ᱥᱚᱛᱟᱝ 96 ᱨᱮ ᱯᱟᱨᱤᱛ ᱮᱱᱟ᱾ ᱡᱚᱛᱚ ᱥᱴᱮᱴ ᱠᱚ ᱞᱟᱹᱜᱩ ᱠᱮᱫ ᱜᱮᱭᱟ, ᱠᱤᱱᱛᱩ ᱩᱲᱤᱥᱥᱟ ᱵᱟᱭ ᱞᱟᱹᱜᱩ᱾ ᱛᱮᱦᱮᱧ ᱡᱮᱛᱠᱤ ᱪᱮᱫᱟᱜ ᱵᱟᱝ ᱞᱟᱹᱜᱩ ᱨᱮᱱᱟᱜ ᱠᱟᱨᱚᱱ ᱦᱩᱭᱱᱟ, ᱟᱹᱫᱤᱵᱟᱹᱥᱤ ᱚᱧᱪᱚᱞ ᱨᱮᱜᱮ ᱡᱚᱛᱚ ᱥᱚᱢᱯᱚᱛᱤ ᱢᱮᱱᱟᱜᱼᱟ᱾ ᱛᱮᱬᱩ ᱠᱚᱨᱮ ᱛᱮᱦᱮᱧ ᱪᱤᱯ ᱢᱤᱱᱤᱥᱴᱟᱨ ᱵᱚᱱ ᱮᱢᱟᱫᱮᱭᱟ, ᱟᱨ ᱢᱤᱫᱴᱟᱝ ᱯᱨᱚᱫᱷᱟᱱ ᱢᱚᱱᱛᱨᱤ ᱱᱤᱛᱚᱜ ᱡᱟᱦᱟᱸᱭ ᱢᱮᱱᱟᱭ ᱢᱳᱫᱤ, ᱩᱱᱤ ᱵᱚᱱ ᱮᱢᱟᱫᱮᱭᱟ᱾ ᱟᱨ ᱱᱚᱣᱟ 2021 ᱡᱚᱱᱚᱜᱚᱬᱚᱱᱟ ᱨᱮ ᱟᱵᱚ ᱫᱟᱹᱵᱤ ᱵᱚᱱ ᱫᱚᱦᱚ ᱠᱮᱜᱼᱟ ᱡᱮ ᱥᱟᱨᱱᱟ ᱠᱳᱰ ᱢᱟᱱᱱᱚᱛᱟ ᱞᱟᱹᱜᱩᱜ ᱢᱟ, ᱟᱨ ᱡᱩᱫᱤ ᱵᱟᱢ ᱵᱟᱛᱟᱣ ᱜᱮᱭᱟ ᱦᱟᱸᱜ, ᱱᱚᱰᱮ ᱛᱚᱲ ᱛᱟᱲ ᱪᱟᱹᱞᱩᱜ ᱜᱮᱭᱟ᱾ ᱵᱩᱡᱷᱟᱹᱣ ᱠᱮᱜᱼᱟ ᱯᱮ? ᱪᱟᱨᱪᱟᱭᱟ, ᱞᱟᱹᱭ ᱢᱟ ᱟᱹᱰᱤ ᱜᱟᱱ ᱢᱮᱱᱟᱜᱼᱟ, ᱠᱤᱱᱛᱩ ᱛᱮᱦᱮᱧ ᱫᱚ ᱱᱤᱱᱟᱹᱜ ᱜᱮ ᱟᱸᱡᱚᱢ ᱯᱮ᱾ ᱦᱩᱭᱱᱟ? ᱟᱨ ᱪᱮᱫ ᱞᱮᱠᱟ ᱨᱮ ᱟᱨ ᱢᱤᱫᱴᱟᱝ ᱨᱮᱞᱤ ᱨᱮ ᱦᱩᱲᱩ ᱠᱚ ᱤᱨᱚᱜ ᱪᱟᱵᱟᱜᱼᱟ, ᱥᱟᱠᱨᱟᱛ ᱠᱚ ᱪᱟᱵᱟᱜᱼᱟ, ᱤᱱᱟᱹ ᱯᱚᱨᱮ ᱟᱨ ᱢᱤᱫᱴᱟᱝ ᱨᱮᱞᱤ ᱵᱚᱱ, ᱡᱚᱵᱠᱤ ᱯᱚᱫᱚᱡᱟᱛᱨᱟᱭᱟᱵᱚᱱ᱾ ᱦᱟᱸᱰᱮ ᱟᱵᱚ ᱛᱤᱨᱤᱝ ᱠᱷᱚᱱ ᱵᱚᱱ ᱮᱦᱚᱵᱟ, ᱱᱚᱰᱮ ᱴᱷᱟᱹᱠᱩᱨ ᱢᱩᱸᱰᱟᱹ ᱠᱷᱚᱱ ᱵᱚᱱ ᱮᱦᱚᱵᱟ, ᱟᱨ ᱱᱚᱰᱮ ᱵᱮᱛᱱᱚᱴᱤ ᱠᱚᱲᱢᱟ ᱜᱮᱴ ᱠᱷᱚᱱ, ᱟᱨ ᱨᱟᱥᱜᱳᱵᱤᱱᱫᱯᱩᱨ ᱠᱷᱚᱱ ᱢᱟᱲᱟᱝ ᱠᱚᱞᱮᱠᱴᱚᱨ ᱚᱯᱷᱤᱥ ᱵᱚᱱ ᱪᱟᱹᱞᱩᱭᱟ᱾ ᱚᱠᱟ ᱤᱫᱤ ᱠᱟᱛᱮ ᱠᱤ ᱡᱮᱦᱮᱛᱩ ᱢᱚᱭᱩᱨᱵᱷᱚᱸᱡᱽ ᱢᱤᱫᱴᱟᱝ ᱥᱚᱛᱚᱱᱛᱨᱚ ᱜᱚᱱᱚᱡᱟᱛᱤᱭᱚ ᱨᱟᱡᱽᱡᱚ ᱛᱟᱦᱮᱸ ᱠᱟᱱᱟ, ᱩᱱ ᱡᱚᱠᱷᱟᱡ ᱮᱜᱽᱨᱤᱢᱮᱱᱴ ᱛᱟᱦᱮᱸ ᱠᱟᱱᱟ ᱠᱤ ᱡᱩᱫᱤ ᱟᱯᱮ ᱟᱞᱮ ᱥᱟᱞᱟᱜ ᱵᱟᱝ ᱛᱟᱦᱮᱸ ᱥᱟᱱᱟᱭᱮᱫ ᱯᱮᱭᱟ, ᱵᱟᱯᱮ ᱠᱩᱥᱤᱭᱟᱜᱼᱟ, ᱟᱯᱮᱭᱟᱜ ᱨᱟᱡᱽᱡᱚ ᱟᱯᱮ ᱯᱮ ᱤᱫᱤ ᱨᱩᱣᱟᱹᱲᱟ᱾ ᱥᱚᱛᱚᱱᱛᱨᱚ ᱮᱜᱽᱨᱤᱢᱮᱱᱴ ᱢᱮᱱᱟᱜᱼᱟ᱾ ᱛᱮᱬᱩ ᱠᱚᱨᱮ ᱟᱞᱮ ᱩᱲᱤᱥᱥᱟ ᱥᱟᱞᱟᱜ ᱡᱮᱦᱮᱛᱩ ᱟᱞᱮ ᱱᱤᱛᱚᱜ ᱠᱷᱟᱯ ᱵᱟᱭ ᱠᱷᱟᱣᱟᱜ ᱠᱟᱱᱟ, ᱟᱞᱮᱭᱟᱜ ᱨᱚᱲ, ᱟᱞᱮᱭᱟᱜ ᱵᱷᱟᱥᱟ, ᱟᱞᱮᱭᱟᱜ ᱪᱤᱠᱤ ᱵᱟᱭ ᱵᱟᱛᱟᱣᱮᱫᱼᱟ, ᱵᱟᱭ ᱟᱸᱡᱚᱢᱮᱫᱼᱟ, ᱛᱮᱬᱩ ᱠᱚᱨᱮ ᱟᱞᱮ ᱩᱲᱤᱥᱥᱟ ᱠᱷᱚᱱ ᱟᱞᱟᱜᱚᱜᱼᱟ᱾ ᱟᱞᱮ ᱢᱚᱭᱩᱨᱵᱷᱚᱸᱡᱽ ᱞᱮᱠᱟᱱ ᱟᱞᱮ ᱜᱚᱱᱚᱡᱟᱛᱚ